ᱵᱤᱡᱚᱭ ᱵᱮᱴᱟ ᱫᱚ ᱟᱭᱟᱜ ᱪᱮᱫ ᱞᱮᱠᱟᱭ ᱢᱮᱱ ᱠᱮᱫᱟ, ᱠᱟᱹᱴᱤᱡ ᱠᱷᱚᱡ ᱚᱱᱠᱟ ᱜᱮ ᱮᱱᱛᱮ ᱯᱟᱲᱦᱟᱣ ᱦᱚᱸᱭ ᱯᱟᱲᱦᱟᱣᱱᱟ, ᱯᱟᱲᱦᱟᱣ ᱞᱮᱠᱷᱟ ᱦᱚᱪᱚ ᱠᱮᱫᱮᱭᱟᱹᱧ ᱟᱨ ᱯᱷᱩᱴᱵᱚᱞ ᱦᱚᱸᱭ ᱜᱟᱛᱮᱭᱮᱱᱟ᱾ ᱥᱟᱱᱟᱢ ᱠᱚᱜᱮ ᱡᱚᱦᱟᱨ ᱜᱮ ᱟᱨ ᱱᱚᱣᱟ ᱵᱷᱤᱰᱤᱭᱳ ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱛᱮᱦᱮᱧ ᱫᱚ ᱢᱤᱫᱴᱮᱡ ᱯᱷᱩᱴᱵᱚᱞᱟᱨ, ᱡᱟᱦᱟᱸ ᱫᱚ ᱯᱷᱩᱴᱵᱚᱞᱟᱨ ᱯᱞᱮᱭᱟᱨ ᱵᱟᱨᱮ ᱛᱮᱵᱚᱱ ᱜᱟᱞᱢᱟᱨᱟᱜᱼᱟ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱤᱡᱚᱭ ᱢᱟᱨᱟᱱᱰᱤ᱾ ᱦᱮᱸ, ᱥᱟᱹᱨᱤ ᱜᱮ ᱜᱟᱛᱮ ᱠᱚ, ᱱᱩᱭ ᱵᱟᱨᱮ ᱛᱮᱜᱮ ᱵᱚᱱ ᱜᱟᱞᱢᱟᱨᱟᱜᱼᱟ᱾ ᱟᱨ ᱱᱩᱭ ᱫᱚ ᱪᱮᱫ ᱞᱮᱠᱟᱭ ᱵᱮᱱᱟᱣ ᱮᱱᱟ ᱟᱨ ᱪᱮᱫ ᱞᱮᱠᱟᱭ ᱴᱨᱮᱱᱤᱝ ᱮᱫ ᱠᱟᱱ ᱛᱟᱦᱮᱸᱜᱼᱟ, ᱡᱟᱦᱟᱸ ᱫᱚ ᱞᱟᱦᱟ ᱥᱮᱫ ᱵᱷᱤᱰᱤᱭᱳ ᱯᱮ ᱧᱮᱞ ᱠᱮᱫ ᱠᱟᱹᱴᱤᱡ ᱢᱟᱪᱷᱟ ᱧᱚᱜ, ᱛᱚ ᱚᱱᱟ ᱨᱮᱱᱟᱜ ᱯᱷᱩᱞ ᱵᱷᱤᱰᱤᱭᱳ ᱞᱟᱦᱟ ᱥᱮᱫ ᱨᱮᱯᱮ ᱧᱟᱢᱟ᱾ ᱵᱚᱭᱦᱟ ᱠᱚ, ᱵᱤᱡᱚᱭ ᱢᱟᱨᱟᱱᱰᱤ ᱟᱡ ᱵᱟᱵᱟ ᱫᱚ ᱪᱟᱞᱟᱣᱮᱱᱟ ᱟᱨ ᱡᱚᱠᱷᱚᱱ ᱵᱤᱡᱚᱭ ᱢᱟᱨᱟᱱᱰᱤ 5-6 ᱥᱟᱞᱮ ᱛᱟᱦᱮᱸ ᱠᱟᱱᱟ ᱟᱨ ᱩᱱ ᱨᱮᱜᱮ ᱟᱡ ᱵᱟᱵᱟ ᱫᱚᱭ ᱵᱚᱸᱜᱟ ᱛᱟᱞᱟᱭᱮᱱᱟ᱾ ᱟᱨ ᱵᱤᱡᱚᱭ ᱢᱟᱨᱟᱱᱰᱤ ᱛᱟᱹᱠᱤᱱ ᱫᱚ ᱵᱟᱨ ᱵᱚᱭᱦᱟᱜ ᱠᱤᱱ ᱢᱮᱱᱟᱜ ᱠᱤᱱᱟ, ᱡᱟᱦᱟᱸ ᱫᱚ ᱵᱤᱡᱚᱭ ᱢᱟᱨᱟᱱᱰᱤ ᱟᱨ ᱟᱡ ᱫᱤᱫᱤ ᱢᱮᱱᱟᱭ ᱠᱟᱫᱮᱭᱟ ᱟᱨ ᱥᱟᱶᱛᱮ ᱟᱡ ᱜᱚᱜᱚ᱾ ᱟᱡ ᱜᱚᱜᱚᱣᱟᱜ, ᱡᱟᱦᱟᱸ ᱫᱚ ᱵᱤᱡᱚᱭ ᱢᱟᱨᱟᱱᱰᱤ ᱛᱟᱠᱚᱣᱟᱜ ᱯᱚᱨᱤᱵᱟᱨ ᱫᱚ ᱟᱡ ᱜᱚᱜᱚᱣᱟᱜ ᱛᱤ ᱨᱮᱜᱮ ᱯᱟᱲᱟᱣᱱᱟ ᱟᱨ ᱩᱱᱤ ᱵᱤᱡᱚᱭ ᱢᱟᱨᱟᱱᱰᱤ ᱟᱹᱰᱤ ᱠᱚᱥᱴᱚ ᱛᱮᱭ ᱯᱟᱲᱦᱟᱣ ᱠᱮᱫᱟ᱾ ᱡᱟᱦᱟᱸ ᱫᱚ ᱠᱟᱹᱴᱤᱡ ᱚᱠᱛᱮ ᱨᱮ ᱢᱮᱞᱟ ᱧᱮᱞ ᱠᱚ ᱪᱟᱞᱟᱣ ᱞᱮᱱᱟ ᱵᱤᱡᱚᱭ ᱢᱟᱨᱟᱱᱰᱤ ᱛᱟᱠᱚ, ᱟᱨ ᱵᱤᱡᱚᱭ ᱢᱟᱨᱟᱱᱰᱤ ᱫᱚ ᱯᱷᱩᱴᱵᱚᱞᱮ ᱧᱮᱞ ᱧᱟᱢ ᱠᱮᱫᱟ᱾ ᱛᱚ ᱟᱡ ᱜᱚᱜᱚᱭ ᱢᱮᱛᱟᱣ ᱫᱮᱭᱟ, "ᱮ ᱜᱚ, ᱯᱷᱩᱴᱵᱚᱞ ᱦᱟᱛᱟᱣᱟᱹᱧ ᱢᱮ ᱤᱧ ᱫᱚ᱾" ᱛᱚ ᱩᱱᱤ ᱢᱮᱱ ᱠᱮᱫᱟ, "ᱯᱚᱭᱥᱟ ᱠᱚᱢ ᱜᱮᱛᱟ ᱵᱚᱱᱟ᱾" ᱟᱡ ᱜᱚᱜᱚᱭ ᱢᱮᱱ ᱠᱮᱫᱟ, "ᱯᱚᱭᱥᱟ ᱠᱚᱢ ᱜᱮᱛᱟ ᱵᱚᱱᱟ᱾" ᱢᱮᱱᱠᱷᱟᱡ ᱩᱱᱤ ᱟᱨᱦᱚᱸᱭ ᱢᱮᱱ ᱠᱮᱫᱟ ᱵᱤᱡᱚᱭ ᱢᱟᱨᱟᱱᱰᱤ ᱫᱚ, "ᱤᱧ ᱫᱚ ᱯᱤᱴᱷᱟᱹ ᱠᱚᱫᱚ ᱵᱟᱝ ᱫᱚᱨᱠᱟᱨᱤᱧᱟ, ᱟᱞᱚᱯᱮ ᱦᱟᱛᱟᱣᱤᱧᱟ, ᱤᱧ ᱫᱚ ᱯᱷᱩᱴᱵᱚᱞ ᱯᱮ ᱦᱟᱛᱟᱣᱤᱧᱟ᱾" ᱟᱨ ᱩᱱᱤ ᱵᱤᱡᱚᱭ ᱢᱟᱨᱟᱱᱰᱤ ᱱᱚᱝᱠᱟ ᱱᱚᱝᱠᱟ ᱛᱮᱜᱮ ᱠᱟᱹᱴᱤᱡ ᱠᱷᱚᱡ ᱜᱟᱛᱮ ᱜᱟᱛᱮ ᱛᱮᱜᱮ ᱡᱟᱦᱟᱸ ᱧᱮᱞ ᱞᱮ ᱪᱟᱞᱟᱣ ᱞᱮᱱᱟ᱾ ᱵᱚᱞ ᱦᱟᱛᱟᱣ ᱦᱚᱪᱚ ᱠᱤᱫᱤᱧᱟ, ᱵᱚᱞ ᱦᱟᱛᱟᱣ ᱦᱚᱪᱚ ᱠᱤᱫᱤᱧ ᱫᱟᱠᱚ, ᱤᱧ ᱫᱚ ᱵᱚᱞ ᱜᱮ ᱦᱟᱛᱟᱣᱟᱹᱧ ᱢᱮ, ᱤᱧ ᱫᱚ ᱟᱹᱰᱤ ᱟᱸᱴ ᱜᱮ ᱵᱚᱞ ᱜᱟᱛᱮᱜ ᱢᱮᱱᱟᱹᱧ ᱠᱟᱱᱟ᱾ ᱟᱫᱚ ᱚᱱᱮ ᱵᱚᱞ ᱤᱧ ᱦᱟᱛᱟᱣ ᱟᱫᱮᱭᱟ, ᱦᱟᱛᱟᱣ ᱟᱫᱮ ᱠᱷᱟᱡ ᱫᱚ ᱤᱧ ᱦᱟᱛᱟᱣ ᱟᱫᱮᱭᱟ ᱟᱨ ᱟᱹᱰᱤ ᱠᱩᱥᱤ ᱟᱹᱭᱠᱟᱹᱣ ᱛᱚᱵᱮ ᱵᱚᱭᱦᱟ ᱠᱚᱯᱮ ᱟᱸᱡᱚᱢ ᱠᱮᱫᱟ ᱡᱟᱦᱟᱸ ᱫᱚ ᱵᱤᱡᱚᱭ ᱢᱟᱨᱟᱱᱰᱤ ᱟᱡ ᱜᱚᱜᱚ ᱪᱮᱫ ᱮ ᱢᱮᱱ ᱠᱮᱫᱟ᱾ ᱟᱨ ᱠᱟᱹᱴᱤᱡ ᱨᱮ ᱵᱤᱡᱚᱭ ᱢᱟᱨᱟᱱᱰᱤ ᱵᱚᱞ ᱠᱚ ᱦᱟᱛᱟᱣ ᱟᱫᱮᱭᱟ ᱟᱨ ᱟᱹᱰᱤ ᱨᱟᱹᱥᱠᱟᱹ ᱟᱨ ᱟᱹᱰᱤ ᱠᱩᱥᱤᱭᱮᱱᱟᱭ᱾ ᱩᱱᱤ ᱵᱤᱡᱚᱭ ᱢᱟᱨᱟᱱᱰᱤ ᱡᱚᱠᱷᱚᱱ ᱯᱟᱲᱦᱟᱜ ᱥᱟᱶ ᱥᱟᱶᱛᱮ ᱩᱱᱤ ᱡᱚᱠᱷᱚᱱ ᱜᱮ ᱥᱚᱢᱚᱭᱮ ᱧᱟᱢᱟ ᱟᱨ ᱩᱱᱤ ᱵᱚᱞ ᱜᱟᱛᱮᱜ ᱮ ᱩᱰᱩᱠᱚᱜᱼᱟ ᱟᱨ ᱥᱮ ᱵᱚᱞᱮ ᱩᱰᱩᱠᱟ᱾ ᱪᱮᱫ ᱞᱮᱠᱟ ᱩᱱᱤ ᱠᱩᱨᱩᱢᱩᱴᱩ ᱠᱮᱫᱟ, ᱟᱹᱰᱤ ᱠᱟᱡᱟᱠ ᱠᱩᱨᱩᱢᱩᱴᱩ ᱠᱮᱫᱟ᱾ ᱟᱨ ᱱᱤᱛᱚᱜ ᱟᱵᱚ ᱡᱟᱦᱟᱸ ᱫᱚ ᱱᱮᱯᱟᱞ ᱟᱨ ᱤᱱᱰᱤᱭᱟ ᱜᱟᱛᱮ ᱦᱩᱭᱱᱟ, ᱥᱮᱯᱷ ᱪᱟᱢᱯᱤᱭᱟᱱᱥᱤᱯ ᱟᱱᱰᱟᱨ 19 ᱨᱮ ᱥᱤᱞᱮᱠᱥᱚᱱ ᱦᱩᱭᱮᱱ ᱛᱟᱭᱟ᱾ ᱛᱚ ᱪᱮᱫ ᱞᱮᱠᱟᱭ ᱴᱨᱮᱱᱤᱝᱚᱜ ᱠᱟᱱ ᱛᱟᱦᱮᱸᱜᱼᱟ ᱥᱮ ᱪᱮᱫ ᱞᱮᱠᱟᱭ ᱠᱩᱥᱤᱥᱮᱫ ᱠᱟᱱ ᱛᱟᱦᱮᱸᱜᱼᱟ, ᱠᱩᱨᱩᱢᱩᱴᱩᱭᱮᱫ ᱠᱟᱱ ᱛᱟᱦᱮᱸᱜᱼᱟ, ᱫᱮᱞᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ᱾ Players are called upon from the warm-ups with 1, 10 minutes, less than 9 minutes to play till the end. India. Substitution for India, under 19, jersey number 20, Vijay Marandi, replaced by jersey number 5, Suraj Kumar Singh Nandal. Substitution for India, Vijay Marandi will be replaced by Suraj Kumar Singh in the left hand side, presumably. बचपन में जब पापा गुजर गए तो मतलब हालत बहुत ख़राब था ना, तो हम लोग के यहाँ पैसा भी बहुत ये रहता था, कमी था उसका भी। तो हम लोग मेला गए थे एक दिन, तो उसी समय मेरे भाई को फुटबॉल दिखा। तो मतलब वो बोलने लगा कि मम्मी को कि हमको ये फुटबॉल चाहिए। तो मम्मी बोले कि उस समय मतलब कितना छोटा था उस समय? हाँ, 6 साल था। ᱛᱚᱵᱮ ᱵᱚᱭᱦᱟ ᱠᱚ, ᱟᱯᱮᱧ ᱵᱟᱲᱟᱭ ᱦᱚᱪᱚᱭᱮᱫ ᱯᱮᱭᱟ ᱵᱤᱡᱚᱭ ᱢᱟᱨᱟᱱᱰᱤ ᱫᱚ ᱚᱠᱟ ᱨᱮᱱ ᱠᱟᱱᱟᱭ ᱟᱨ ᱚᱠᱟ ᱛᱟᱠᱚ ᱟᱹᱛᱩ ᱫᱚ᱾ ᱵᱤᱡᱚᱭ ᱢᱟᱨᱟᱱᱰᱤᱭᱟᱜ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱨᱮᱱᱟᱜ ᱞᱟᱞᱢᱟᱹᱴᱤᱭᱟᱹ ᱟᱹᱛᱩ ᱨᱤᱱᱤᱡ ᱛᱟᱦᱮᱱᱤᱡ ᱠᱚᱲᱟ ᱠᱟᱱᱟᱭ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾